ᱱᱤᱛᱚᱜ ᱫᱚᱯᱮ ᱧᱮᱞ ᱫᱟᱲᱮᱭᱟᱜ ᱠᱟᱱᱟ ᱡᱷᱟᱲᱠᱷᱚᱸᱰ ᱯᱟᱵᱽᱞᱤᱠ ᱥᱠᱩᱞ ᱨᱮᱱᱟᱜ ᱵᱮᱠᱜᱨᱟᱣᱩᱱᱰ᱾ ᱱᱤᱛᱚᱜ ᱢᱟᱸᱡᱟᱱ ᱡᱚᱢ ᱞᱟᱹᱜᱤᱫ ᱥᱟᱱᱟᱢ ᱠᱚᱲᱟ ᱞᱮ ᱪᱷᱩᱴᱟᱹᱣ ᱠᱟᱱᱟ᱾ ᱵᱚᱰᱚᱱ ᱥᱟᱶᱛᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱨᱟᱹᱥᱠᱟᱹ ᱢᱮᱱᱟᱜ ᱠᱟᱱᱟ ᱠᱤ ᱪᱷᱩᱴᱤ ᱠᱚ ᱧᱟᱢᱟ ᱥᱟᱱᱟᱢ ᱠᱚᱲᱟ, ᱤᱧ ᱦᱚᱸᱧ ᱧᱟᱢᱟ ᱟᱨ ᱥᱟᱱᱟᱢ ᱞᱮ ᱪᱟᱞᱟᱣ ᱪᱟᱵᱟᱜᱼᱟ᱾ ᱱᱤᱛᱚᱜ ᱦᱮᱡ ᱠᱟᱱᱟᱞᱮ ᱨᱩᱢ ᱛᱮ ᱫᱟᱠᱟ ᱡᱚᱢ ᱠᱟᱛᱮ, ᱟᱨ ᱯᱮ ᱧᱮᱞ ᱫᱟᱲᱮᱭᱟᱜᱼᱟ ᱵᱮᱜᱽ ᱥᱟᱱᱟᱢ ᱞᱮ ᱨᱮᱰᱤ ᱟᱠᱟᱫᱼᱟ ᱞᱮ᱾ ᱛᱚ ᱢᱟ᱾ ᱤᱧ ᱮᱠᱟᱭ ᱜᱤᱧ ᱛᱟᱦᱮᱱ ᱠᱟᱱᱟ ᱨᱩᱢ ᱨᱮ, ᱵᱚᱭᱦᱟ ᱥᱚᱵ ᱦᱚᱲ ᱠᱚ ᱪᱟᱞᱟᱣ ᱪᱟᱵᱟᱜ ᱠᱟᱱᱟ᱾ ᱟᱨ ᱱᱚᱰᱮ ᱠᱷᱚᱱ ᱵᱚᱸᱜᱟᱭ ᱛᱩᱫᱩᱜ ᱛᱟᱞᱮ ᱠᱟᱱᱟ᱾ ᱱᱚᱣᱟ ᱚᱸᱰᱮ ᱡᱟᱦᱟᱸ ᱢᱤᱫᱴᱮᱡ ᱨᱩᱢ ᱤᱧ ᱩᱫᱩᱜ ᱟᱯᱮ ᱠᱟᱱᱟ, ᱱᱤᱭᱟᱹ ᱠᱷᱩᱯᱤᱭᱟ ᱨᱟᱥᱛᱟ ᱣᱟᱞᱟ ᱨᱩᱢ ᱠᱟᱱᱟ᱾ ᱟᱨᱚ ᱠᱚ ᱵᱚᱛᱚᱨ ᱦᱚᱪᱚᱧ ᱠᱟᱱᱟ, ᱢᱤᱛᱟᱹᱧ ᱠᱟᱱᱟ ᱠᱚ, "ᱟᱢ ᱦᱚᱸ ᱫᱮᱞᱟᱢ, ᱵᱟᱠᱷᱟᱱ ᱵᱚᱸᱜᱟᱭ ᱡᱚᱢ ᱢᱮᱭᱟ᱾" ᱟᱞᱮ ᱞᱮ ᱵᱟᱹᱜᱤ ᱪᱟᱵᱟᱣᱟᱭ ᱠᱟᱱᱟ, ᱮᱠᱟᱭ ᱜᱮ ᱛᱟᱦᱮᱱ ᱠᱟᱱᱟ᱾ ᱪᱮᱫ ᱦᱩᱭᱩᱜ ᱠᱟᱱ ᱛᱟᱭᱟ ᱦᱟᱸᱜ ᱜᱟᱯᱟ᱾ ᱨᱩᱢ ᱨᱮ ᱮᱠᱞᱟ ᱞᱮ ᱵᱟᱹᱜᱤ ᱦᱚᱴᱚ ᱟᱫᱮᱭᱟ ᱩᱱᱤ ᱫᱚ᱾ ᱟᱞᱮ ᱫᱚᱞᱮ ᱥᱟᱯᱲᱟᱣ ᱛᱮᱞᱮ ᱥᱟᱱᱟᱢ ᱞᱮ ᱩᱰᱩᱠ ᱦᱮᱡ ᱮᱱᱟ᱾ ᱧᱮᱞ ᱫᱟᱲᱮᱭᱟᱞᱮ ᱠᱟᱱᱟ ᱯᱮ, ᱟᱨ ᱵᱮᱠᱜᱨᱟᱣᱩᱱᱰ ᱨᱮᱯᱮ ᱧᱮᱞ ᱫᱟᱲᱮᱭᱟᱜᱼᱟ ᱪᱮᱫ ᱪᱤᱠᱟᱹᱲᱟ᱾ ᱛᱚ ᱢᱟ ᱮᱱᱠᱷᱟᱱ ᱵᱞᱚᱜ ᱨᱮ ᱛᱟᱦᱮᱱ ᱛᱟᱵᱚᱱ ᱯᱮ᱾ ᱨᱤᱡᱷᱟᱹᱜ ᱜᱚᱡ ᱱᱤᱧ ᱤᱧ ᱫᱚ ᱭᱟ᱾ ᱪᱟᱪᱟ, ᱟᱹᱜᱩ ᱠᱚ, ᱟᱹᱜᱩ ᱦᱚ ᱛᱷᱚᱲᱟ᱾ ᱠᱩᱪ ᱵᱷᱤᱲ ᱯᱮ ᱧᱮᱞ ᱫᱟᱲᱮᱭᱟᱜᱼᱟ ᱱᱤᱝᱠᱟ᱾ ᱯᱩᱨᱟᱹ ᱵᱷᱤᱲ ᱭᱟ᱾ ᱜᱟᱛᱮ ᱠᱚᱯᱮ ᱧᱮᱞ ᱠᱮᱫ ᱜᱮᱭᱟ ᱨᱳᱰ ᱨᱮᱱᱟᱜ ᱱᱟᱡᱟᱨᱟ ᱛᱤᱱᱟᱹᱜ ᱴᱷᱮᱥᱟ ᱴᱷᱩᱥᱤ ᱛᱟᱦᱮᱸ ᱠᱟᱱᱟ᱾ ᱟᱨ ᱫᱷᱚᱱᱛᱮᱨᱮᱥ ᱠᱟᱱᱟ, ᱪᱮᱫᱟᱜ ᱵᱟᱝ ᱵᱷᱤᱲᱚᱜᱼᱟ? ᱚᱱᱟ ᱤᱭᱟᱹᱛᱮ ᱟᱞᱮ ᱦᱚᱸᱞᱮ ᱢᱚᱱᱮ ᱠᱮᱜᱼᱟ ᱵᱟᱡᱟᱨ ᱥᱮᱫ ᱞᱮ ᱜᱷᱩᱢᱟᱹᱣ ᱞᱮᱱ ᱜᱮ ᱛᱷᱚᱲᱟ᱾ ᱚᱱᱟ ᱤᱭᱟᱹᱛᱮ ᱥᱟᱱᱟᱢ ᱞᱮ ᱥᱚᱜᱮ ᱪᱟᱵᱟᱭᱮᱱᱟ ᱱᱤᱭᱟᱹ ᱵᱷᱤᱲ ᱮᱞᱟᱠᱟ ᱨᱮ᱾ ᱟᱨ ᱵᱚᱞᱚ ᱠᱟᱛᱮᱫ ᱞᱮ ᱧᱮᱞᱮᱫ ᱠᱟᱱᱟ ᱯᱩᱨᱟᱹ ᱵᱷᱤᱲ ᱵᱟᱡᱟᱨ᱾ ᱢᱚᱱᱫᱤᱨ ᱴᱷᱮᱡ ᱞᱮ ᱠᱚᱭᱚᱜ ᱵᱟᱲᱟ ᱠᱮᱜᱼᱟ, ᱱᱤᱭᱟᱹ ᱠᱚᱨᱮ ᱫᱚᱢᱮ ᱵᱟᱡᱟᱨ ᱞᱟᱜᱟᱣ ᱠᱟᱱᱟ, ᱫᱚᱢᱮ ᱦᱚᱲ ᱠᱚ ᱦᱮᱡ ᱠᱟᱱ ᱛᱟᱦᱮᱱᱟ ᱡᱟᱹᱥᱛᱤ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱢᱮᱞᱟ ᱠᱷᱚᱡ ᱦᱚᱸ ᱠᱚᱢ ᱫᱚ ᱵᱟᱹᱱᱩᱜᱼᱟ᱾ ᱚᱱᱟ ᱤᱭᱟᱹᱛᱮ ᱟᱞᱮ ᱞᱮ ᱩᱰᱩᱠ ᱪᱟᱵᱟᱜ ᱠᱟᱱᱟ ᱱᱤᱛᱚᱜ᱾ ᱚᱸᱰᱮ ᱯᱮ ᱧᱮᱞ ᱫᱟᱲᱮᱭᱟᱜᱼᱟ, ᱯᱩᱞᱤᱥ ᱜᱟᱹᱰᱤ ᱨᱮᱦᱚᱸ ᱦᱟᱝᱜᱟᱢᱟ ᱟᱛᱮᱫ ᱠᱚ ᱮᱥᱮᱫ ᱟᱠᱟᱫᱼᱟ᱾ ᱟᱞᱮ ᱦᱚᱸ ᱠᱮᱢᱮᱨᱟ ᱞᱮ ᱪᱟᱞᱟᱜ ᱠᱟᱱᱟ᱾ ᱠᱮᱢᱮᱨᱟ ᱞᱮ᱾